ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵᱽ ᱪᱮᱱᱮᱞ᱾ ᱛᱚ ᱴᱷᱤᱠ ᱜᱮᱭᱟ, ᱧᱮᱞ ᱟᱠᱟ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱢᱤᱫᱴᱮᱱ ᱵᱟᱹᱵᱩ ᱜᱤᱫᱽᱨᱟᱹ ᱥᱟᱞᱟᱜ ᱤᱧ ᱧᱟᱯᱟᱢ ᱦᱚᱪᱚ ᱯᱮᱭᱟ᱾ ᱱᱩᱭ ᱵᱟᱹᱵᱩ ᱜᱤᱫᱽᱨᱟᱹ ᱦᱚᱸ ᱟᱹᱰᱤ ᱥᱟᱺᱜᱤᱧ ᱠᱷᱚᱱᱮ ᱦᱮᱡ ᱟᱠᱟᱱᱟ᱾ ᱟᱨ ᱟᱡᱟᱜ ᱢᱚᱪᱟ ᱛᱮᱜᱮ ᱵᱚᱱ ᱟᱸᱡᱚᱢᱟ ᱚᱠᱟ ᱠᱷᱚᱱᱮ ᱦᱮᱡ ᱟᱠᱟᱱᱟ᱾ ᱟᱪᱪᱷᱟ ᱵᱟᱹᱵᱩ, ᱢᱟᱥᱮ ᱛᱟᱢ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱢᱤᱛᱷᱩᱱ ᱢᱟᱨᱰᱤ᱾ ᱟᱨ ᱚᱠᱟ ᱨᱟᱡᱽᱡᱚ ᱠᱷᱚᱱ, ᱚᱠᱟ ᱯᱚᱱᱚᱛ ᱠᱷᱚᱱᱮᱢ ᱦᱮᱡ ᱟᱠᱟᱱᱟ? ᱚᱠᱟ ᱯᱚᱱᱚᱛ ᱠᱷᱚᱱ? ᱦᱳᱭ᱾ ᱳᱭᱮᱥᱴ ᱵᱮᱝᱜᱚᱞ᱾ ᱳᱭᱮᱥᱴ ᱵᱮᱝᱜᱚᱞ᱾ ᱯᱚᱱᱚᱛ ᱫᱚ? ᱳᱭᱮᱥᱴ ᱵᱮᱝᱜᱚᱞ᱾ ᱦᱮᱸ, ᱨᱟᱡᱽᱡᱚ ᱠᱟᱱᱟ ᱟᱨ ᱥᱮ? ᱦᱚᱱᱚᱛ ᱫᱚ ᱵᱤᱨᱵᱷᱩᱢ᱾ ᱵᱤᱨᱵᱷᱩᱢ᱾ ᱦᱳᱭ, ᱱᱩᱭ ᱵᱟᱹᱵᱩ ᱳᱭᱮᱥᱴ ᱵᱮᱝᱜᱚᱞ, ᱯᱚᱱᱚᱛ ᱫᱚ ᱦᱩᱭᱩᱜ ᱠᱟᱱᱟ ᱳᱭᱮᱥᱴ ᱵᱮᱝᱜᱚᱞ, ᱦᱳᱭ᱾ ᱟᱨ ᱦᱚᱱᱚᱛ ᱫᱚ ᱦᱩᱭᱩᱜ ᱠᱟᱱᱟ ᱵᱤᱨᱵᱷᱩᱢ᱾ ᱵᱤᱨᱵᱷᱩᱢ ᱠᱷᱚᱱ᱾ ᱥᱟᱸᱛᱷᱤᱭᱟ᱾ ᱥᱟᱸᱭᱛᱷᱤᱭᱟ᱾ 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 ᱥᱟᱸᱭᱛᱷᱤᱭᱟ ᱵᱞᱚᱠ᱾ ᱠᱷᱚᱱ᱾ ᱵᱞᱚᱠ ᱫᱚ ᱥᱟᱸᱭᱛᱷᱤᱭᱟ ᱠᱟᱱᱟ ᱵᱞᱚᱠ ᱥᱮ? ᱫᱚ ᱵᱞᱚᱠ ᱥᱟᱸᱭᱛᱷᱤᱭᱟ ᱜᱮ᱾ ᱦᱮᱸ᱾ ᱟᱨ ᱛᱤᱥᱮᱢ ᱦᱮᱡ ᱟᱠᱟᱱᱟ? ᱨᱚᱵᱤᱵᱟᱨ ᱦᱤᱞᱳᱜ᱾ ᱨᱚᱵᱤᱵᱟᱨ ᱦᱤᱞᱳᱜ᱾ 12 ᱛᱟᱹᱨᱤᱠᱷ᱾ 12/2/2023᱾ 23᱾ 12/2/2023᱾ ᱦᱮᱸ᱾ ᱱᱚᱰᱮ ᱠᱷᱚᱱ ᱢᱚᱴᱟᱢᱩᱴᱤ ᱦᱩᱭᱩᱜᱼᱟ 600 ᱠᱤᱞᱳᱢᱤᱴᱟᱨ ᱜᱟᱱ᱾ ᱦᱮᱸ, 450, 400, 450 ᱠᱤᱞᱳᱢᱤᱴᱟᱨ, 450 ᱠᱤᱞᱳᱢᱤᱴᱟᱨ᱾ ᱦᱮᱸ᱾ ᱟᱨ ᱪᱮᱫ ᱞᱟᱹᱜᱤᱫ ᱮᱢ ᱦᱮᱡ ᱟᱠᱟᱱᱟ ᱱᱚᱰᱮ? ᱱᱚᱰᱮ ᱫᱚ ᱚᱞᱪᱤᱠᱤ ᱪᱮᱫᱚᱜ ᱞᱟᱹᱜᱤᱫ᱾ ᱚᱞᱪᱤᱠᱤ ᱪᱮᱫᱚᱜ? ᱦᱳᱭ᱾ ᱚᱞᱪᱤᱠᱤ ᱠᱤ ᱵᱟᱢ ᱵᱟᱲᱟᱭ ᱛᱟᱦᱮᱸᱜᱼᱟ? ᱵᱟᱲᱟᱭ ᱠᱟᱱ ᱛᱟᱦᱮᱱ ᱜᱤᱧ, ᱛᱚᱵᱮ ᱠᱷᱟᱱ ᱱᱚᱝᱠᱟ ᱫᱚ ᱚᱱᱮ ᱢᱤᱫ ᱦᱚᱸ ᱟᱢ ᱤ ᱤ ᱚᱱᱠᱟᱧ ᱢᱮᱱᱮᱫ ᱠᱟᱱ ᱛᱟᱦᱮᱱ, ᱛᱚᱵᱮ ᱠᱷᱟᱱ ᱱᱚᱝᱠᱟ ᱫᱚ ᱵᱟᱝ ᱥᱮ᱾ ᱪᱮᱫ ᱞᱮᱠᱟᱢ ᱵᱟᱲᱟᱭ ᱛᱟᱦᱮᱸᱜ ᱢᱟᱥᱮ ᱢᱤᱫ ᱵᱟᱨ ᱞᱟᱹᱭ ᱢᱮᱥᱮ ᱢᱟᱲᱟᱝ, ᱪᱮᱫ ᱞᱮᱠᱟᱢ ᱵᱟᱲᱟᱭ ᱠᱟᱱ ᱛᱟᱦᱮᱸᱜᱼᱟ? ᱞᱟᱦᱟ ᱛᱮᱱᱟᱜ? ᱦᱳᱭ, ᱞᱟᱦᱟ ᱛᱮᱱᱟᱜ ᱪᱮᱫ ᱞᱮᱠᱟᱢ ᱵᱟᱲᱟᱭ ᱠᱟᱱ ᱛᱟᱦᱮᱸᱜ? ᱞᱟᱦᱟ ᱛᱮᱱᱟᱜ ᱫᱚ ᱟᱢ ᱤ ᱤᱫ ᱢᱤᱫ᱾ ᱟᱢ ᱤ ᱤᱫ? ᱦᱮᱸ, ᱚᱱᱠᱟ ᱜᱮ᱾ ᱥᱮ ᱟᱢ ᱤ ᱩᱫ? ᱟᱢ ᱤ ᱩᱫ᱾ ᱟᱢ ᱤ ᱩᱫ᱾ ᱦᱮᱸ᱾ ᱢᱤᱫ᱾ ᱦᱮᱸ᱾ ᱤᱱᱟᱹ ᱯᱚᱨᱮ ᱚᱵᱟ ᱤᱨ᱾ ᱦᱮᱸ, ᱟᱵ ᱟ ᱟᱨ᱾ ᱚᱵᱟ ᱤᱨ᱾ ᱪᱮᱫ ᱞᱮᱠᱟ ᱢᱟᱲᱟᱝ ᱪᱮᱫ ᱞᱮᱠᱟᱢ ᱵᱟᱲᱟᱭ ᱛᱟᱦᱮᱸᱜᱼᱟ? ᱢᱟᱲᱟᱝ? ᱦᱳᱭ, ᱢᱟᱲᱟᱝ ᱪᱮᱫ ᱞᱮᱠᱟᱢ ᱵᱟᱲᱟᱭ ᱛᱟᱦᱮᱸᱜᱼᱟ? ᱢᱟᱲᱟᱝ ᱪᱮᱫ ᱞᱮᱠᱟᱢ ᱵᱟᱲᱟᱭ ᱛᱟᱦᱮᱸᱜᱼᱟ? ᱚᱵᱟ ᱤᱨ᱾ ᱚᱱᱠᱟ ᱫᱚ ᱵᱟᱨ ᱫᱚ ᱚᱱᱠᱟ ᱜᱮ᱾ ᱟ ᱤᱨ, ᱵᱟᱨ᱾ ᱟᱵ, ᱩᱵ, ᱩ, ᱩᱴ, ᱩᱵ᱾ ᱩᱵ, ᱟ, ᱟᱨ᱾ ᱢᱟᱲᱟᱝ ᱫᱚᱭ ᱵᱟᱲᱟᱭ ᱛᱟᱦᱮᱸᱜᱼᱟ ᱩᱵ, ᱟ, ᱤᱨ, ᱵᱟᱨ, ᱮ, ᱯᱮ, ᱯᱮ, ᱮᱯ, ᱩ, ᱮᱱ, ᱯᱩᱱ, ᱦᱳᱭ᱾ ᱟᱢ, ᱚ, ᱩᱬ, ᱮ, ᱢᱚᱬᱮ, ᱟᱨ ᱚᱛ, ᱚᱛ, ᱩ, ᱤᱨ, ᱩ, ᱩᱭ, ᱛᱩᱨᱩᱭ᱾ ᱮ, ᱩᱭ, ᱟ, ᱩᱭ, ᱟ, ᱩᱭ, ᱮᱭᱟᱭ᱾ ᱟᱫᱚ ᱤᱧ ᱫᱚ ᱚᱱᱠᱟᱛᱮ ᱵᱟᱹᱧ ᱞᱟᱹᱭ ᱫᱟᱲᱮᱭᱟᱜᱼᱟ᱾ ᱢᱟᱲᱟᱝ ᱫᱚ ᱚᱱᱠᱟ ᱜᱮ ᱤᱧ ᱦᱚᱸᱧ ᱚᱞᱚᱜ ᱛᱟᱦᱮᱸᱜᱼᱟ, ᱢᱮᱱᱠᱷᱟᱱ ᱚᱱᱠᱟᱛᱮ ᱵᱟᱹᱧ ᱤᱭᱟᱹ ᱫᱟᱲᱮᱭᱟᱫᱟ᱾ ᱤᱱᱟᱹ ᱯᱚᱨ ᱚᱞ ᱪᱤᱠᱤ ᱨᱮ ᱟᱹᱰᱤ ᱱᱚᱣᱟ ᱨᱮ ᱵᱟᱨ ᱵᱟᱨ ᱧᱮᱞ ᱦᱩᱭᱱᱟ, ᱯᱟᱲᱦᱟᱣ ᱦᱩᱭᱱᱟ, ᱢᱮᱱᱠᱷᱟᱱ ᱚᱱᱠᱟ ᱛᱮᱢᱟ ᱞᱟᱹᱭ ᱜᱟᱱ ᱜᱮ ᱵᱟᱭ ᱜᱟᱱᱚᱜ ᱠᱟᱱᱟ᱾ ᱟᱨ ᱡᱟᱦᱟᱸᱭ ᱠᱚ ᱡᱩᱫᱤ ᱚᱱᱠᱟ ᱛᱮᱦᱚᱸ ᱡᱩᱫᱤ ᱯᱮ ᱞᱟᱹᱭ ᱫᱟᱲᱮᱭᱟᱜᱼᱟ, ᱟᱢᱤ, ᱩᱫᱢᱤᱫ, ᱳᱵᱟ, ᱤᱨᱵᱟᱨ, ᱮᱯᱮ, ᱯᱮ, ᱚᱱᱠᱟ ᱛᱮᱦᱚᱸ ᱡᱩᱫᱤ ᱡᱟᱦᱟᱸᱭ ᱢᱟᱥᱴᱟᱨ ᱠᱚᱯᱮ ᱞᱟᱹᱭ ᱫᱟᱲᱮᱭᱟᱜ ᱛᱟᱵᱚᱱᱟ, ᱜᱤᱫᱽᱨᱟᱹ ᱠᱚ ᱚᱱᱠᱟ ᱛᱮᱯᱮ ᱥᱮᱪᱮᱫ ᱫᱟᱲᱮᱭᱟᱠᱚᱣᱟ, ᱮᱱᱠᱷᱟᱱ ᱟᱹᱰᱤ ᱱᱟᱯᱟᱭ ᱠᱟᱛᱷᱟ ᱠᱟᱱᱟ᱾ ᱟᱨ ᱚᱱᱟᱜᱮ ᱟᱯᱮ ᱤᱧᱟᱹᱜ ᱟᱨᱫᱟᱥ, 1 ᱠᱷᱚᱱ 100 ᱫᱷᱟᱹᱨᱤᱡ ᱟᱯᱮ ᱞᱟᱹᱭ ᱠᱟᱛᱮ ᱜᱮᱞᱟᱭ ᱛᱟᱵᱚᱱ ᱯᱮ, ᱛᱤᱱᱟᱹᱜ ᱯᱮ ᱞᱟᱹᱭ ᱫᱟᱲᱮᱭᱟᱜᱼᱟ, ᱵᱟᱯᱮ ᱞᱟᱹᱭ ᱫᱟᱲᱮᱭᱟᱜᱼᱟ, ᱟᱯᱮ ᱚᱱᱟ ᱫᱚ ᱜᱮᱞᱟ ᱠᱟᱛᱮ ᱯᱮ ᱵᱩᱡᱷᱟᱹᱣ ᱫᱟᱲᱮᱭᱟᱜᱼᱟ᱾ ᱟᱫᱚ ᱚᱱᱠᱟᱜᱮ ᱱᱩᱭ ᱵᱟᱹᱵᱩ ᱟᱹᱰᱤ ᱚᱱᱠᱟᱛᱮ ᱞᱟᱹᱭ ᱜᱮ ᱵᱟᱭ ᱞᱟᱹᱭ ᱫᱟᱲᱮᱭᱟᱜ ᱠᱟᱱᱟ᱾ ᱛᱟᱨᱯᱚᱨᱮ ᱱᱚᱰᱮ ᱴᱷᱤᱠᱟᱹ ᱠᱮᱜᱼᱟᱭ, ᱤᱧ ᱦᱚᱸᱧ ᱪᱟᱞᱟᱣ ᱞᱮᱱᱟ ᱚᱞᱪᱤᱠᱤ ᱯᱟᱲᱦᱟᱣ, ᱫᱟᱨᱡᱤᱞᱤᱝ ᱨᱮᱱᱟᱜ ᱜᱳᱫᱽᱨᱟᱡᱩᱛ᱾ ᱜᱳᱫᱽᱨᱟᱡᱩᱛ, ᱚᱸᱰᱮ 3 ᱢᱟᱦᱟ ᱯᱟᱲᱦᱟᱣ ᱦᱩᱭ ᱞᱮᱱᱟ᱾ ᱮᱱᱠᱷᱟᱱ ᱱᱩᱭ ᱵᱟᱹᱵᱩ ᱚᱱᱟ ᱥᱮᱢᱤᱱᱟᱨ ᱨᱮ ᱱᱩᱭ ᱦᱚᱸᱭ ᱛᱟᱦᱮᱸ ᱠᱟᱱᱟ᱾ ᱮᱱᱠᱷᱟᱱ ᱡᱚᱠᱷᱚᱱ ᱱᱩᱠᱩᱧ ᱯᱟᱲᱦᱟᱣ ᱠᱮᱫ ᱠᱚᱣᱟ, ᱮᱱᱠᱷᱟᱱ ᱤᱧ ᱢᱮᱛᱟ ᱠᱚ ᱠᱟᱱᱟ ᱡᱮ ᱟᱯᱮ 1 ᱠᱷᱚᱱ 100 ᱫᱷᱟᱹᱨᱤᱡ ᱢᱟ ᱜᱟᱵᱟᱱ ᱞᱟᱹᱭᱟᱹᱧ ᱯᱮ᱾ ᱮᱱᱠᱷᱟᱱ ᱚᱱᱠᱟ ᱠᱚ ᱞᱟᱹᱭ ᱵᱟᱲᱟ ᱠᱮᱜᱼᱟ, ᱟᱢᱤ, ᱩᱫ, ᱢᱤᱫ, ᱳᱵᱟ, ᱤᱨᱵᱟᱨ, ᱮᱯᱮ, ᱯᱮ, ᱮᱯᱩ, ᱮᱱ, ᱯᱩᱱ, ᱟᱢ, ᱚ, ᱩᱬᱮ, ᱢᱚᱬᱮ᱾ ᱮᱱᱠᱷᱟᱱ ᱚᱱᱠᱟᱛᱮ ᱡᱷᱟᱠᱟ ᱡᱷᱩᱠᱩ ᱠᱚ ᱞᱟᱹᱭ ᱵᱟᱲᱟ ᱠᱮᱜᱼᱟ ᱠᱤᱪᱷᱩ, ᱵᱟᱠᱚ ᱞᱟᱹᱭ ᱫᱟᱲᱮᱭᱟᱜ ᱠᱷᱟᱱ, ᱮᱱᱠᱷᱟᱱ ᱩᱱ ᱡᱚᱠᱷᱚᱱ ᱠᱚ ᱱᱩᱭ ᱵᱟᱹᱵᱩ ᱜᱤᱫᱽᱨᱟᱹ ᱴᱷᱤᱠᱟᱹ ᱠᱮᱜᱼᱟ ᱡᱮ ᱚᱞᱪᱤᱠᱤ ᱫᱚ ᱱᱚᱝᱠᱟ ᱠᱚ ᱯᱟᱲᱦᱟᱜ ᱢᱮᱱᱛᱮ᱾ ᱟᱫᱚ ᱚᱱᱟ ᱤᱫᱤ ᱠᱟᱛᱮ ᱱᱩᱭ ᱦᱮᱡ ᱟᱠᱟᱱᱟ ᱳᱭᱮᱥᱴ ᱵᱮᱝᱜᱚᱞ ᱠᱷᱚᱱ, ᱳᱭᱮᱥᱴ ᱵᱮᱝᱜᱚᱞ ᱨᱮᱱᱟᱜ ᱵᱤᱨᱵᱷᱩᱢ ᱡᱮᱞᱟ ᱠᱷᱚᱱ᱾ ᱵᱤᱨᱵᱷᱩᱢ ᱡᱮᱞᱟ ᱠᱷᱚᱱ᱾ ᱟᱨ ᱛᱚᱵᱮ ᱱᱤᱛᱚᱜ ᱪᱮᱫ ᱞᱮᱠᱟᱢ ᱪᱮᱫ ᱠᱮᱜᱼᱟ ᱞᱟᱹᱭ ᱢᱮᱥᱮ? ᱱᱤᱛᱚᱜ ᱟᱹᱰᱤ ᱱᱟᱯᱟᱭ, ᱵᱮᱥ ᱤᱧ ᱵᱩᱡᱷᱟᱹᱣᱮᱫᱼᱟ᱾ ᱚ, ᱛᱟᱦᱚᱞᱮ ᱢᱟᱥᱮ ᱢᱤᱫ ᱵᱟᱨ ᱚᱱᱟ ᱨᱮᱭᱟᱜ ᱜᱟᱵᱟᱱ ᱞᱟᱹᱭ ᱤᱫᱤ ᱢᱮᱥᱮ, ᱪᱮᱫ ᱞᱮᱠᱟᱢ ᱪᱮᱫ ᱠᱮᱜᱼᱟ? ᱤᱢ, ᱤ, ᱤᱫ, ᱢᱤᱫ, ᱟᱵ, ᱟᱨ, ᱵᱟᱨ, ᱮᱯ, ᱮ, ᱯᱮ, ᱩᱯ, ᱩᱱ, ᱯᱩᱱ, ᱚᱢ, ᱚ, ᱚᱬᱮ, ᱢᱚᱬᱮ, ᱩ, ᱛᱩ, ᱨᱩᱭ, ᱛᱩᱨᱩᱭ, ᱮ, ᱟᱭ, ᱟ, ᱟᱭ, ᱮᱭᱟᱭ, ᱤ, ᱟᱹᱨ, ᱟᱹ, ᱟᱹᱞ, ᱤᱨᱟᱹᱞ, ᱟ, ᱮᱨ, ᱮ, ᱟᱨᱮ, ᱮ, ᱜᱮ, ᱮᱞ, 10᱾ ᱟᱹᱰᱤ ᱵᱮᱥ ᱤᱧ ᱪᱮᱫ ᱠᱮᱜᱼᱟ᱾ ᱤᱱᱟᱹ ᱯᱚᱨᱮ 10, ᱮ, ᱜᱮ, ᱮᱞ, 10᱾ ᱦᱮᱸ᱾ ᱮ, ᱜᱮ, ᱮᱞ, 10᱾ ᱮ, ᱜᱮ, ᱮᱞ, 10᱾ ᱤᱱᱟᱹ ᱯᱚᱨᱮ ᱢᱟᱱᱮ ᱠᱷᱟᱴᱚ ᱛᱮᱜᱮ ᱜᱮ ᱠᱚ ᱞᱟᱹᱭᱟ, ᱮ, ᱜᱮ, ᱮ, ᱜᱮ᱾ ᱮ, ᱜᱮ, ᱮ, ᱜᱮ, ᱮᱢ, ᱤ, ᱢᱤᱫ᱾ ᱮ, ᱜᱮ, ᱮ, ᱜᱮ, ᱢᱤᱫ᱾ ᱟᱵ, ᱟᱨ, ᱵᱟᱨ, ᱜᱮᱵᱟᱨ, ᱮ, ᱜᱮ, ᱮ, ᱜᱮ, ᱮ, ᱯᱮ, ᱮ, ᱯᱮ, ᱜᱮᱯᱮ, ᱮ, ᱜᱮ, ᱮ, ᱜᱮ, ᱩ, ᱯᱩ, ᱩᱱ, ᱯᱩᱱ, ᱜᱮᱯᱩᱱ, ᱮ, ᱜᱮ, ᱮ, ᱜᱮ, ᱚᱢ, ᱚ, ᱚᱬᱮ, ᱢᱚᱬ, 15, 30, ᱩ ᱛᱩ ᱨᱩ ᱛᱩᱨᱩᱭ, ᱛᱩᱨ᱾ ᱩᱛ ᱩ ᱩᱨ ᱩ ᱛᱩᱨ᱾ ᱩᱭ᱾ ᱦᱮᱸ, 30, ᱩᱛ ᱩ ᱩ ᱩᱨ, ᱛᱩᱨ᱾ 16᱾ 16᱾ 30, ᱟᱭ ᱟ ᱟᱭ, 17, 30, ᱟᱹᱨ ᱟᱹ ᱟᱹᱞ, ᱨᱟᱹᱞ, 18᱾ 18᱾ ᱴᱷᱤᱠ ᱜᱮᱭᱟ, ᱱᱚᱜᱼᱚᱭ ᱮᱭᱟᱭ ᱢᱟᱦᱟ, ᱮᱭᱟᱭ ᱢᱟᱦᱟ ᱛᱮᱜᱮ ᱱᱚᱝᱠᱟ ᱞᱟᱹᱭ ᱫᱟᱲᱮᱭᱟᱜ ᱠᱟᱱᱟ᱾ ᱡᱮᱢᱚᱱ ᱟᱨ ᱛᱚᱞᱚᱝ ᱨᱮᱭᱟᱜ ᱜᱟᱵᱟᱱ ᱞᱟᱹᱭ ᱢᱮᱥᱮ᱾ ᱚᱛ ᱚ ᱚᱱ ᱚ ᱚᱝ, ᱛᱚᱱᱚᱝ᱾ ᱛᱚᱞᱚᱝ, ᱛᱚᱞᱚᱝ ᱨᱮᱱᱟᱜ? ᱚᱛ ᱚ ᱚᱞ ᱚ ᱚᱝ, ᱛᱚᱞᱚᱝ᱾ ᱥᱚᱥᱚ ᱨᱮᱱᱟᱜ? ᱚᱥ ᱚ ᱚᱥ ᱚ, ᱥᱚᱥᱚ᱾ ᱡᱚᱱᱚᱜ ᱨᱮᱱᱟᱜ? ᱚᱡ ᱚ ᱚᱱ ᱚ ᱚᱜ, ᱡᱚᱱᱚᱜ᱾ ᱵᱟᱱᱟᱢ ᱨᱮᱱᱟᱜ? ᱟᱵ ᱟ ᱟᱱ ᱟ ᱟᱢ, ᱵᱟᱱᱟᱢ᱾ ᱩᱫ ᱨᱮᱱᱟᱜ? ᱩ ᱩᱫ ᱩᱫ᱾ ᱩ ᱩᱫ ᱩᱫ᱾ ᱦᱳᱭ᱾ ᱟᱡ ᱨᱮᱱᱟᱜ? ᱟ ᱟᱡ ᱟᱡ᱾ ᱟᱢ ᱨᱮᱱᱟᱜ? ᱟ ᱟᱢ ᱟᱢ᱾ ᱟᱢ, ᱟᱢ᱾ ᱦᱳᱭ᱾ ᱤᱱᱟᱹ ᱯᱚᱨᱮ ᱞᱟᱹᱭ ᱢᱮ ᱜᱟᱵᱟᱱ ᱱᱚᱱᱚᱞ ᱨᱮᱱᱟᱜ? ᱚᱱ ᱚ ᱚᱱ ᱚ ᱚᱞ, ᱱᱚᱱᱚᱞ᱾ ᱯᱚᱛᱚᱵ ᱨᱮᱱᱟᱜ? ᱯᱚᱛᱚᱵ᱾ ᱚᱯ ᱚ ᱚᱛ ᱚ ᱚᱵ, ᱯᱚᱛᱚᱵ᱾ ᱚᱯ ᱚ ᱚᱛ ᱚ ᱚᱵ, ᱯᱚᱛᱚᱵ᱾ ᱦᱳᱭ ᱜᱚᱢᱠᱮ᱾ ᱯᱚᱛᱚᱵ᱾ ᱛᱟᱦᱞᱮ ᱛᱚᱞ ᱫᱚ ᱛᱤᱱᱟᱹᱜ ᱨᱚᱲ ᱟᱲᱟᱝ ᱛᱮ ᱵᱮᱱᱟᱣ ᱟᱠᱟᱱᱟ? ᱛᱚᱞ? ᱢᱤᱫ ᱨᱚᱲ ᱟᱲᱟᱝ ᱛᱮ᱾ ᱢᱤᱫ ᱨᱚᱲ ᱟᱲᱟᱝ ᱛᱮ? ᱦᱳᱭ᱾ ᱪᱮᱫ ᱞᱮᱠᱟᱨᱮ? ᱚᱛ ᱚ ᱚᱞ ᱛᱚᱞ, ᱚᱛ ᱜᱮ ᱛᱚᱞ ᱠᱟᱱᱟ᱾ ᱚᱛ ᱚ ᱚᱞ ᱛᱚᱞ᱾ ᱦᱳᱭ᱾ ᱛᱚᱞ ᱫᱚ ᱢᱤᱫᱴᱟᱝ ᱨᱚᱲ ᱟᱲᱟᱝ ᱠᱟᱱ ᱜᱮᱭᱟ᱾ ᱦᱳᱭ᱾ ᱮᱱᱠᱷᱟᱱ ᱛᱚ ᱛᱤᱱᱟᱹᱜ ᱨᱚᱲ ᱟᱲᱟᱝ ᱠᱟᱱᱟ? ᱦᱮᱸ? ᱛᱚ ᱫᱚ ᱛᱤᱱᱟᱹᱜ ᱨᱚᱲ ᱟᱲᱟᱝ ᱛᱮ ᱵᱮᱱᱟᱣ ᱟᱠᱟᱱᱟ? ᱛᱚ᱾ ᱢᱤᱫᱴᱟᱝ ᱨᱮ ᱦᱚᱸ᱾ ᱢᱤᱫᱴᱮᱱ ᱨᱚᱲ ᱟᱲᱟᱝ ᱛᱮᱜᱮ᱾ ᱢᱤᱫᱴᱟᱝ ᱛᱚ᱾ ᱦᱚᱸ᱾ ᱚᱛ ᱚ ᱛᱚ᱾ ᱞᱚ, ᱞᱚ ᱛᱤᱱᱟᱹᱜ ᱨᱚᱲ ᱟᱲᱟᱝ ᱛᱮ ᱵᱮᱱᱟᱣ ᱟᱠᱟᱱᱟ? ᱢᱤᱫᱴᱮᱱ ᱨᱚᱲ ᱟᱲᱟᱝ ᱛᱮᱜᱮ᱾ ᱪᱮᱫ ᱞᱮᱠᱟ? ᱞᱚ ᱨᱮᱭᱟᱜ ᱜᱟᱵᱟᱱ ᱞᱟᱹᱭ ᱢᱮ᱾ ᱚᱞ ᱚ ᱞᱚ᱾ ᱚᱞ ᱚ ᱞᱚ᱾ ᱨᱟᱦᱟ ᱟᱲᱟᱝ ᱛᱮ ᱟᱹᱭᱩᱨ ᱠᱟᱛᱮ ᱠᱤᱪᱷᱩ ᱟᱲᱟᱝ ᱠᱚ ᱪᱮᱫ ᱞᱮᱠᱟ ᱠᱚ ᱟᱲᱟᱝᱚᱜᱼᱟ? ᱟᱲᱟᱝ ᱠᱚᱢ ᱥᱮ᱾ ᱨᱟᱦᱟ ᱟᱲᱟᱝ ᱛᱮ? ᱚ ᱚᱛ ᱚᱛ, ᱚ ᱚ ᱚᱜ, ᱚ ᱚᱝ ᱚᱝ, ᱚ ᱚᱞ ᱚᱞ, ᱚ ᱚᱠ ᱚᱠ, ᱚ ᱚᱡ ᱚᱡ, ᱚ ᱚᱢ ᱚᱢ, ᱚ ᱚ ᱚᱣ, ᱚ ᱚᱥ ᱚᱥ, ᱚ ᱚᱦ ᱚᱦ, ᱚ ᱚᱧ ᱚᱧ, ᱚ ᱚᱨ ᱚᱨ, ᱚ ᱚᱪ ᱚᱪ, ᱚ ᱚᱴ ᱚᱴ, ᱚ ᱚᱬ ᱚᱬ, ᱚ ᱚᱭ ᱚᱭ, ᱚ ᱚᱯ ᱚᱯ, ᱚ ᱚᱰ ᱚᱰ, ᱚ ᱚᱱ ᱚᱲ, ᱚ ᱚᱱ ᱚᱱ, ᱚ ᱚᱲ ᱚᱲ, ᱚ ᱚᱴ ᱚᱴ, ᱚ ᱚᱯ ᱚᱯ, ᱚ ᱚᱢ ᱚᱢ, ᱚ ᱚᱦ ᱚᱦ᱾ ᱜᱟᱵᱟᱱ ᱟᱛᱮ? ᱜᱟᱵᱟᱱ ᱟᱛᱮ? ᱟᱛᱟ ᱛᱟ᱾ ᱜᱟᱵᱟᱱ ᱟᱛᱮ ᱨᱟᱦᱟ ᱟᱲᱟᱝ ᱚ ᱛᱮᱜᱮ? ᱨᱟᱦᱟ ᱟᱲᱟᱝ ᱚ ᱛᱮᱜᱮ? ᱦᱳᱭ, ᱪᱮᱫ ᱟᱲᱟᱝ ᱪᱮᱫ ᱞᱮᱠᱟ ᱠᱚ ᱜᱟᱵᱟᱱᱚᱜᱼᱟ? ᱚ ᱛᱚ ᱛᱚ, ᱚ ᱜᱚ ᱜᱚ, ᱚ ᱝᱚ ᱝᱚ, ᱚ ᱞᱚ ᱞᱚ, ᱚ ᱠᱚ ᱠᱚ, ᱚ ᱡᱚ ᱡᱚ, ᱚ ᱢᱚ ᱢᱚ, ᱚ ᱣᱚ ᱣᱚ, ᱚ ᱥᱚ ᱥᱚ, ᱚ ᱦᱚ ᱦᱚ, ᱚ ᱧᱚ ᱧᱚ, ᱚ ᱨᱚ ᱨᱚ, ᱚ ᱪᱚ ᱪᱚ, ᱚ ᱫᱚ ᱫᱚ, ᱚ ᱬᱚ ᱬᱚ, ᱚ ᱭᱚ ᱭᱚ, ᱚ ᱯᱚ ᱯᱚ, ᱚ ᱰᱚ ᱰᱚ, ᱚ ᱱᱚ ᱱᱚ, ᱚᱲ, ᱚᱲᱚ, ᱚᱴ, ᱚᱴᱚ, ᱚᱵ, ᱚᱵᱚ, ᱚᱝ, ᱚᱝᱚ, ᱚᱦ, ᱚᱦᱚ᱾ ᱟ ᱛᱮ? ᱟ ᱛᱮ᱾ ᱟ, ᱟᱛ, ᱟᱛ, ᱟ, ᱟᱜ, ᱟᱜ, ᱟ, ᱟᱝ, ᱟᱝ, ᱟ, ᱟᱞ, ᱟᱞ, ᱟ, ᱟᱠ, ᱟᱠ, ᱟ, ᱟᱭ, ᱟᱭ, ᱟ, ᱟᱢ, ᱟᱢ, ᱟ, ᱟᱣ, ᱟᱣ, ᱟ, ᱟᱥ, ᱟᱥ, ᱟ, ᱟᱦ, ᱟᱦ, ᱟ, ᱟᱧ, ᱟᱧ, ᱟ, ᱟᱨ, ᱟᱨ, ᱟ, ᱟᱪ, ᱟᱪ, ᱟ, ᱟᱫ, ᱟᱫ, ᱟ, ᱟᱬ, ᱟᱬ, ᱟ, ᱟᱭ, ᱟᱭ, ᱟ, ᱟᱯ, ᱟᱯ, ᱟ, ᱟᱰ, ᱟᱰ, ᱟ, ᱟᱯ, ᱟᱯ, ᱟ, ᱟᱰ, ᱟᱰ, ᱟ, ᱟᱱ, ᱟᱱ, ᱟ, ᱟᱲ, ᱟᱲ, ᱟ, ᱟᱴ, ᱟᱴ, ᱟ, ᱟᱵ, ᱟᱵ, ᱟ, ᱟᱣ, ᱟᱣ, ᱟ, ᱟᱦ, ᱟᱦ᱾ ᱟ, ᱟᱛ, ᱟᱛ᱾ ᱟᱨ ᱚᱱᱠᱟ ᱛᱮ ᱟᱹᱪᱩᱨ ᱦᱤᱡᱩᱜᱼᱟ ᱥᱮ, ᱟᱛ, ᱟᱛ᱾ ᱦᱚᱸ᱾ ᱟ, ᱟᱛ, ᱟᱛ, ᱟ, ᱟᱜ, ᱟᱜ, ᱟ, ᱟᱝ, ᱟᱝ, ᱟ, ᱟᱞ, ᱟᱞ᱾ ᱟᱞ᱾ ᱟ, ᱟᱠ, ᱟᱠ, ᱟ, ᱟᱭ, ᱟᱭ᱾ ᱮᱸᱰᱮ ᱜᱮ ᱟᱹᱪᱩᱨ ᱦᱮᱡ ᱮᱱᱟ ᱟᱨᱚ᱾ ᱦᱳᱭ᱾ ᱱᱤᱛᱚᱜ ᱜᱟᱵᱟᱱ ᱟᱛᱮ ᱟᱲᱟᱝ ᱠᱚᱢ ᱥᱮ᱾ ᱚ, ᱛᱟ, ᱛᱟ, ᱟ, ᱜᱟ᱾ ᱛᱟ, ᱛᱟ ᱨᱮᱭᱟᱜ ᱜᱟᱵᱟᱱ ᱪᱮᱫ ᱞᱮᱠᱟ? ᱟᱛ, ᱟᱛᱟ᱾ ᱟᱛᱟ, ᱛᱟ, ᱟᱜᱟ, ᱜᱟ, ᱟᱝᱟ, ᱝᱟ, ᱟᱞᱟᱞᱟ, ᱟᱠᱟᱠᱟ, ᱟᱡᱟᱡᱟ, ᱟᱢᱟᱢᱟ, ᱟᱣᱟᱣᱟ, ᱟᱥᱟᱥᱟ, ᱟᱦᱟᱦᱟ, ᱟᱧᱟᱧᱟ, ᱟᱧᱟᱧᱟ, ᱟᱨᱟᱨᱟ, ᱟᱪᱟᱪᱟ, ᱟᱫᱟᱫᱟ, ᱟᱬᱟᱬᱟ, ᱟᱭᱟᱭᱟ, ᱟᱯᱟᱯᱟ, ᱟᱰᱟᱰᱟ, ᱟᱱᱟᱱᱟ, ᱟᱲᱟᱲᱟ, ᱟᱴᱟᱴᱟ, ᱟᱵᱟᱵᱟ, ᱟᱣᱟᱣᱟ, ᱟᱦᱟᱦᱟ᱾ ᱟᱦ, ᱟᱦ, ᱦᱟ᱾ ᱛᱚᱞ ᱨᱮᱭᱟᱜ ᱜᱟᱵᱟᱱ ᱞᱟᱹᱭ ᱢᱮᱥᱮ᱾ ᱚᱛ, ᱚ, ᱚᱞ, ᱛᱚᱞ᱾ ᱛᱟᱞ ᱨᱮᱱᱟᱜ᱾ ᱟᱛ, ᱟ, ᱟᱞ, ᱛᱟᱞ᱾ ᱛᱤᱞ ᱨᱮᱱᱟᱜ᱾ ᱤᱛ, ᱤ, ᱤᱞ, ᱛᱤᱞ᱾ ᱛᱮᱞ ᱨᱮᱱᱟᱜ᱾ ᱮᱛ, ᱮ, ᱮᱞ, ᱛᱮᱞ᱾ ᱛᱩᱞ ᱨᱮᱱᱟᱜ᱾ ᱩᱛ, ᱩ, ᱩᱞ, ᱛᱩᱞ᱾ ᱛᱳᱞ ᱨᱮᱱᱟᱜ᱾ ᱦᱮᱸ? ᱛᱳᱞ ᱨᱮᱱᱟᱜ, ᱛᱳᱞ᱾ ᱩᱛ, ᱩ, ᱩᱞ, ᱛᱩᱞ᱾ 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 ᱢᱟᱹᱭ ᱨᱮᱭᱟᱜ᱾ ᱢᱟᱹᱭ, ᱢᱟᱹᱭ ᱨᱮᱭᱟᱜ᱾ ᱟᱹᱢ, ᱟᱹ, ᱟᱹᱢ, ᱟᱹ, ᱟᱹᱭ᱾ ᱢᱟᱹᱭ, ᱟᱹᱢ, ᱟᱹ, ᱟᱹᱭ, ᱢᱟᱹᱭ᱾ ᱦᱳᱭ, ᱜᱚᱢᱠᱮ᱾ ᱫᱟᱞ ᱨᱮᱭᱟᱜ ᱜᱟᱵᱟᱱ ᱞᱟᱹᱭ ᱢᱮᱥᱮ᱾ ᱟᱫ, ᱟ, ᱟᱞ, ᱫᱟᱞ᱾ ᱫᱟᱹᱞ ᱨᱮᱭᱟᱜ ᱜᱟᱵᱟᱱ ᱞᱟᱹᱭ ᱢᱮᱥᱮ᱾ ᱟᱹᱫ, ᱟᱹ, ᱟᱹᱞ, ᱫᱟᱹᱞ᱾ ᱪᱤᱠᱟᱹᱛᱮ ᱟᱹᱫ ᱮᱱᱟ, ᱟᱹᱭ ᱮᱱᱟ ᱪᱤᱠᱟᱹᱛᱮ? ᱟ ᱠᱷᱚᱱ ᱫᱚ ᱟᱹᱭ ᱮᱱᱟ ᱜᱚᱢᱠᱮ, ᱜᱷᱟᱹᱞᱟᱹ ᱴᱩᱰᱟᱹᱜ ᱞᱟᱜᱟᱣ ᱮᱱ ᱫᱚ᱾ ᱜᱷᱟᱹᱞᱟᱹ ᱴᱩᱰᱟᱹᱜ ᱫᱚ ᱟᱡ ᱥᱩᱢᱩᱝ ᱟᱲᱟᱝᱚᱜᱼᱟ ᱥᱮ ᱡᱟᱯᱟᱜ ᱠᱟᱛᱮ ᱟᱲᱟᱝᱚᱜᱼᱟ? ᱡᱟᱯᱟᱜ ᱠᱟᱛᱮ ᱟᱲᱟᱝᱚᱜᱼᱟ᱾ ᱟᱲᱟᱝ ᱠᱟᱛᱮ ᱪᱤᱠᱟᱹ ᱦᱚᱪᱚᱭᱟ? ᱟᱲᱟᱝ ᱠᱚᱭ ᱟᱹᱨᱩ ᱦᱚᱪᱚᱭᱟ᱾ ᱟᱹᱨᱩ ᱦᱚᱪᱚᱭᱟ᱾ ᱦᱳᱭ᱾ ᱟ ᱠᱷᱚᱱ ᱪᱤᱠᱟᱹᱭᱮᱱᱟ? ᱟᱹᱭ ᱮᱱᱟ᱾ ᱟᱹ ᱨᱟᱦᱟ ᱟᱲᱟᱝ ᱠᱟᱱᱟ ᱥᱮ ᱵᱟᱝ ᱠᱟᱱᱟ? ᱦᱳᱭ᱾ ᱨᱟᱦᱟ ᱟᱲᱟᱝ ᱠᱟᱱᱟ? ᱦᱳᱭ ᱜᱚᱢᱠᱮ᱾ ᱨᱟᱦᱟ ᱟᱲᱟᱝ ᱠᱟᱱᱟ? ᱦᱳᱭ᱾ ᱨᱟᱦᱟ ᱟᱲᱟᱝ ᱫᱚ ᱟᱠᱚ ᱥᱩᱢᱩᱝ ᱫᱟᱲᱮ ᱢᱮᱱᱟᱜᱼᱟ ᱥᱮ ᱵᱟᱝ? ᱢᱮᱱᱟᱜ ᱜᱮᱭᱟ᱾ ᱟᱠᱚ ᱥᱩᱢᱩᱝ ᱠᱚ ᱟᱲᱟᱝ ᱫᱟᱲᱮᱭᱟᱜᱼᱟ ᱟᱨ ᱮᱴᱟᱜ ᱚᱞ ᱠᱚ ᱥᱟᱶ ᱦᱚᱸᱠᱚ ᱟᱲᱟᱝ ᱦᱚᱪᱚ ᱫᱟᱲᱮᱭᱟᱜᱼᱟ, ᱟᱲᱟᱝ ᱠᱚ ᱟᱹᱨᱩ ᱦᱚᱪᱚᱭᱟ᱾ ᱟᱠᱚ ᱥᱩᱢᱩᱝ ᱦᱚᱸᱠᱚ ᱟᱲᱟᱝᱚᱜᱼᱟ ᱟᱨ ᱮᱴᱟᱜ ᱚᱞ ᱠᱚ ᱠᱤᱪᱤᱫ ᱟᱲᱟᱝ ᱠᱚᱠᱚ ᱛᱚᱞᱟ ᱟᱨ ᱠᱚ ᱩᱥᱠᱟᱹᱣᱟ᱾ ᱩᱥᱠᱟᱹᱣ ᱩᱰᱩᱠ ᱦᱚᱪᱚᱭᱟ᱾ ᱩᱥᱠᱟᱹᱣᱟ᱾ ᱦᱳᱭ᱾ ᱴᱷᱤᱠ? ᱦᱳᱭ᱾ ᱨᱟᱦᱟ ᱟᱲᱟᱝ ᱫᱚ ᱟᱠᱚ ᱥᱩᱢᱩᱝ ᱦᱚᱸᱠᱚ ᱟᱲᱟᱝᱚᱜᱼᱟ ᱟᱨ ᱠᱤᱪᱤᱫ ᱟᱲᱟᱝ ᱠᱚᱠᱚ ᱛᱚᱞᱟ ᱟᱨ ᱠᱚ ᱩᱥᱠᱟᱹᱣᱟ᱾ ᱩᱥᱠᱟᱹᱣᱟ᱾ ᱮᱱᱠᱷᱟᱱ ᱛᱚᱞ ᱨᱮ ᱚᱠᱟᱴᱟᱜ ᱨᱟᱦᱟ ᱟᱲᱟᱝ ᱢᱮᱱᱟᱜᱼᱟ? ᱚ ᱢᱮᱱᱟᱜᱼᱟ᱾ ᱦᱳᱭ᱾ ᱢᱤᱫᱴᱟᱝ ᱨᱟᱦᱟ ᱟᱲᱟᱝ ᱡᱩᱫᱤ, ᱢᱤᱫᱴᱟᱝ ᱨᱟᱦᱟ ᱟᱲᱟᱝ ᱛᱮᱜᱮ ᱨᱟᱦᱟ ᱠᱚᱠᱚ, ᱨᱟᱦᱟ ᱟᱲᱟᱝ ᱛᱮᱜᱮ ᱨᱚᱲ ᱠᱚᱨᱮᱱᱟᱜ ᱟᱲᱟᱝ ᱠᱚᱠᱚ ᱵᱚᱫᱚᱞᱚᱜᱼᱟ ᱥᱮ? ᱦᱳᱭ ᱜᱚᱢᱠᱮ᱾ ᱟᱨ ᱟᱲᱟᱝ ᱠᱚ ᱵᱚᱫᱚᱞ ᱞᱮᱱᱠᱷᱟᱱ ᱜᱮ ᱚᱱᱟ ᱨᱮᱭᱟᱜ ᱢᱮᱱᱮᱛ ᱠᱚᱦᱚᱸ ᱵᱚᱫᱚᱞᱚᱜᱼᱟ᱾ ᱵᱚᱫᱚᱞᱚᱜᱼᱟ ᱥᱮ᱾ ᱛᱚᱞ, ᱦᱮᱸ, ᱛᱚᱞ ᱨᱮᱢᱟ ᱚ ᱢᱮᱱᱟᱜᱼᱟ᱾ ᱦᱮᱸ, ᱛᱚᱞ ᱨᱮ ᱚ ᱢᱮᱱᱟᱜᱼᱟ, ᱢᱮᱱᱠᱷᱟᱱ ᱠᱮᱪᱮᱫ ᱟᱲᱟᱝ ᱢᱟ ᱚᱛ ᱟᱨ ᱚᱞ ᱢᱮᱱᱟᱜᱼᱟ᱾ ᱦᱳᱭ, ᱵᱟᱨᱭᱟ ᱢᱮᱱᱟᱜᱼᱟ᱾ ᱠᱮᱪᱮᱫ ᱟᱲᱟᱝ ᱵᱟᱨᱭᱟ ᱢᱮᱱᱟᱜᱼᱟ᱾ ᱛᱚᱞ᱾ ᱚᱛ, ᱚ, ᱚᱞ, ᱛᱚᱞ ᱥᱮ? ᱦᱳᱭ ᱜᱚᱢᱠᱮ᱾ ᱮᱱᱠᱷᱟᱱ ᱛᱟᱞ ᱨᱮ ᱟ ᱢᱮᱱᱟᱜᱼᱟ᱾ ᱟᱨ ᱠᱮᱪᱮᱫ ᱟᱲᱟᱝ ᱢᱟ ᱩᱱᱠᱤᱱ ᱜᱮ ᱢᱮᱱᱟᱜ ᱠᱤᱱᱟ᱾ ᱵᱟᱨᱭᱟ ᱜᱮ᱾ ᱮᱱᱠᱷᱟᱱ ᱨᱟᱦᱟ ᱟᱲᱟᱝ ᱜᱮ ᱵᱚᱫᱚᱞ ᱮᱱᱟ ᱥᱮ? ᱦᱳᱭ ᱜᱚᱢᱠᱮ᱾ ᱟ᱾ ᱮᱱᱠᱷᱟᱱ ᱫᱚ ᱵᱟᱱᱟᱨ ᱠᱮᱪᱮᱫ ᱟᱲᱟᱝ ᱦᱚᱸ ᱟᱛ, ᱟ, ᱟᱞ᱾ ᱦᱳᱭ᱾ ᱟ ᱞᱮᱠᱟ ᱛᱮᱜᱮ ᱠᱤᱱ ᱜᱩᱥᱠᱟᱹᱣ ᱮᱱᱟ ᱟᱨ ᱟ ᱞᱮᱠᱟ ᱛᱮᱜᱮ ᱛᱚᱞ ᱮᱱᱟ᱾ ᱛᱚᱞ ᱮᱱᱟ᱾ ᱟᱛ, ᱟ, ᱟᱞ, ᱛᱟᱞ᱾ ᱦᱳᱭ᱾ ᱡᱟᱦᱟᱸ ᱚᱱᱮ ᱟᱛ, ᱟᱛ ᱞᱟᱹᱭᱚᱜ ᱠᱟᱱ ᱫᱚ, ᱚᱱᱟ ᱟ ᱛᱮᱫ ᱡᱟᱦᱟᱸ ᱞᱟᱹᱭ ᱧᱟᱢᱚᱜ ᱠᱟᱱᱟ ᱠᱮᱪᱮᱫ ᱟᱲᱟᱝ, ᱦᱳᱭ᱾ ᱚᱱᱟ ᱫᱚ ᱩᱥᱠᱟᱹᱣ᱾ ᱦᱳᱭ ᱜᱚᱢᱠᱮ᱾ ᱟ ᱛᱮᱫ ᱡᱟᱦᱟᱸ ᱠᱮᱪᱮᱫ ᱟᱲᱟᱝ ᱞᱟᱹᱭ ᱧᱟᱢᱚᱜᱼᱟ, ᱦᱳᱭ᱾ ᱚᱱᱟ ᱫᱚ ᱩᱥᱠᱟᱹᱣ᱾ ᱩᱥᱠᱟᱹᱣ᱾ ᱟᱛ, ᱟ, ᱟᱞ, ᱛᱟᱞ᱾ ᱦᱳᱭ᱾ ᱛᱚᱵᱮ ᱛᱤᱞ, ᱠᱷᱟᱱ ᱤᱛ, ᱤᱞ, ᱛᱤᱞ᱾ ᱛᱤᱞ᱾ ᱚᱱᱟ ᱫᱚ ᱤ ᱛᱮ ᱩᱥᱠᱟᱹᱣ ᱩᱰᱩᱠ ᱮᱱᱟ ᱛᱚ ᱜᱚᱢᱠᱮ ᱛᱚᱵᱮ? ᱤ ᱛᱮᱜᱮ ᱩᱥᱠᱟᱹᱜ ᱠᱟᱱᱟ ᱟᱨ ᱤ ᱛᱮᱜᱮ ᱛᱚᱞᱚᱜ ᱠᱟᱱᱟ᱾ ᱦᱳᱭ᱾ ᱠᱮᱪᱮᱫ ᱟᱲᱟᱝ ᱫᱚ ᱨᱟᱦᱟ ᱟᱲᱟᱝ ᱵᱷᱮᱜᱮᱫ᱾ ᱦᱳᱭ᱾ ᱨᱟᱦᱟ ᱟᱲᱟᱝ ᱫᱚ ᱟᱠᱚ ᱥᱩᱢᱩᱝ ᱛᱮᱠᱚ ᱟᱲᱟᱝᱟ ᱟᱨ ᱠᱮᱪᱮᱫ ᱟᱲᱟᱝ ᱫᱚ ᱨᱟᱦᱟ ᱟᱲᱟᱝ ᱵᱮᱜᱚᱨ ᱵᱟᱝᱠᱚ ᱟᱲᱟᱝ ᱧᱟᱢᱟ᱾ ᱦᱳᱭ ᱜᱚᱢᱠᱮ᱾ ᱩᱱᱠᱩ ᱫᱚ ᱡᱟᱦᱟᱸ ᱨᱟᱦᱟ ᱟᱲᱟᱝ ᱛᱮᱜᱮ ᱩᱱᱠᱩ ᱠᱮᱪᱮᱫ ᱟᱲᱟᱝ, ᱡᱟᱦᱟᱸ ᱛᱤᱱᱟᱹᱜ ᱠᱮᱪᱮᱫ ᱟᱲᱟᱝ ᱢᱮᱱᱟᱜ ᱠᱚᱣᱟ, ᱦᱳᱭ᱾ ᱡᱚᱛᱚ ᱜᱮ ᱩᱱᱟᱹᱜ ᱜᱮᱠᱚ, ᱚᱱᱠᱟ ᱜᱮᱠᱚ ᱨᱚᱲ ᱧᱟᱢᱚᱜᱚᱜᱼᱟ᱾ ᱦᱳᱭ᱾ ᱟᱨ ᱩᱱᱠᱩᱣᱟᱜ ᱫᱟᱲᱮ ᱫᱚ ᱩᱱᱟᱹᱜ ᱜᱮ ᱛᱟᱦᱮᱱᱟ᱾ ᱦᱳᱭ᱾ ᱚ ᱛᱮᱠᱷᱟᱱ ᱫᱚ ᱚᱛ, ᱦᱳᱭ ᱜᱚᱢᱠᱮ᱾ ᱟ ᱛᱮᱠᱷᱟᱱ ᱫᱚ ᱟᱛ᱾ ᱦᱳᱭ᱾ ᱦᱮᱸ? ᱦᱳᱭ ᱜᱚᱢᱠᱮ᱾ ᱨᱟᱦᱟ ᱟᱲᱟᱝ ᱵᱷᱮᱜᱮᱫ, ᱠᱮᱪᱮᱫ ᱟᱲᱟᱝ ᱢᱤᱱᱤᱝ ᱫᱚ ᱚᱱᱟ ᱨᱮᱭᱟᱜ ᱰᱤᱯᱷᱤᱱᱮᱥᱚᱱ ᱫᱚ ᱨᱟᱦᱟ ᱟᱲᱟᱝ ᱵᱷᱮᱜᱮᱫ᱾ ᱠᱮᱪᱮᱫ ᱟᱲᱟᱝ ᱫᱚ ᱛᱚᱵᱮ ᱠᱷᱟᱱ ᱮᱥᱠᱟᱨ ᱫᱚ ᱵᱟᱠᱚ ᱟᱲᱟᱝ ᱫᱟᱲᱮᱭᱟᱜᱼᱟ, ᱩᱱᱠᱩᱣᱟᱜ ᱪᱮᱫ ᱦᱚᱸ, ᱡᱟᱦᱟᱸ ᱵᱟᱝ ᱡᱟᱦᱟᱸ ᱢᱤᱫᱴᱮᱱ ᱨᱟᱦᱟ ᱟᱲᱟᱝ ᱛᱟᱦᱮᱸ ᱫᱚᱨᱠᱟᱨ ᱜᱮ᱾ ᱛᱟᱦᱮᱸ ᱫᱚᱨᱠᱟᱨ ᱠᱟᱱ ᱜᱮᱭᱟ ᱥᱮ᱾ ᱮᱱᱠᱷᱟᱱ ᱡᱟᱦᱟᱸᱭ ᱜᱮ ᱩᱱᱤ ᱥᱩᱨ ᱨᱮ ᱨᱟᱦᱟ ᱟᱲᱟᱝ ᱛᱟᱦᱮᱱᱟ, ᱩᱱᱤ ᱞᱮᱠᱟ ᱛᱮᱜᱮ ᱩᱱᱤ ᱫᱚ ᱟᱹᱭᱩᱨᱚᱜᱼᱟᱭ᱾ ᱟᱹᱭᱩᱨᱚᱜᱼᱟᱭ, ᱜᱟᱵᱟᱱᱚᱜᱼᱟᱭ᱾ ᱦᱳᱭ᱾ ᱩᱱᱤ ᱞᱮᱠᱟ ᱛᱮᱜᱮ᱾ ᱱᱚᱝᱠᱟ ᱴᱷᱤᱠ ᱜᱮᱭᱟ, ᱛᱟᱦᱞᱮᱢ ᱪᱮᱫ ᱟᱠᱟᱫ, ᱟᱹᱰᱤ ᱜᱟᱱ ᱪᱮᱫ ᱟᱠᱟᱫ? ᱦᱳᱭ ᱜᱚᱢᱠᱮ᱾ ᱟᱵᱮᱱ ᱴᱷᱮᱱ ᱦᱮᱡ ᱠᱟᱛᱮ ᱟᱹᱰᱤ ᱜᱟᱱ ᱪᱮᱫ ᱠᱮᱜᱼᱟ᱾ ᱦᱳᱭ, ᱟᱹᱞᱤᱧ ᱦᱚᱸ ᱫᱚᱢᱮ ᱞᱤᱧ ᱯᱚᱱᱰᱤᱛ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱵᱚᱱ ᱪᱮᱫᱚᱜᱚᱜᱼᱟ᱾ ᱦᱳᱭ᱾ ᱟᱨ ᱚᱞ ᱯᱟᱲᱦᱟᱣ ᱡᱤᱱᱤᱥ ᱫᱚ ᱟᱹᱰᱤ ᱛᱟᱨᱠᱤᱠ ᱡᱤᱱᱤᱥ ᱠᱟᱱᱟ, ᱟᱹᱛᱷᱟᱹᱲᱤ ᱫᱚ ᱵᱟᱹᱪᱩᱜ ᱟᱱᱟ᱾ ᱡᱩᱫᱤ ᱵᱚ ᱞᱟᱹᱭᱟ ᱨᱟᱦᱟ ᱟᱲᱟᱝ, ᱨᱟᱦᱟ ᱟᱲᱟᱝ ᱫᱟᱲᱮ ᱛᱮᱜᱮ ᱟᱵᱚ ᱫᱚ ᱡᱚᱛᱚ ᱠᱷᱚᱱ ᱫᱚ ᱤᱢᱯᱚᱨᱴᱮᱱᱴ ᱟᱠᱚ ᱨᱟᱦᱟ ᱟᱲᱟᱝ᱾ ᱮᱱᱠᱷᱟᱱ ᱫᱚ ᱛᱚᱞ ᱨᱮ, ᱡᱮᱢᱚᱱ ᱛᱚᱞ ᱨᱮ ᱚᱠᱟᱴᱟᱜ ᱨᱟᱦᱟ ᱟᱲᱟᱝ ᱢᱮᱱᱟᱜᱼᱟ? ᱚ ᱢᱮᱱᱟᱜᱼᱟ, ᱚᱛ, ᱚᱞ, ᱛᱚᱞ, ᱴᱷᱤᱠ ᱜᱮ ᱞᱟᱹᱭᱮᱱᱟ᱾ ᱮᱱᱠᱷᱟᱱ ᱛᱟᱞ ᱨᱮ ᱚᱛᱟ ᱚᱞ ᱵᱚ ᱞᱟᱹᱭᱟ᱾ ᱚᱛ ᱪᱤᱠᱟᱹ ᱛᱮᱵᱚ ᱞᱟᱹᱭ ᱫᱟᱲᱮᱭᱟᱜ ᱠᱟᱱᱟ? ᱨᱟᱦᱟ ᱟᱲᱟᱝ ᱚ ᱞᱮᱠᱟᱛᱮ ᱚᱛ ᱵᱚ ᱞᱟᱹᱭ ᱫᱟᱲᱮᱭᱟᱜ ᱠᱟᱱᱟ᱾ ᱮᱱᱠᱷᱟᱱ ᱫᱚ ᱛᱟᱞ ᱨᱮ ᱠᱷᱟᱱ ᱫᱚ ᱨᱟᱦᱟ ᱟᱲᱟᱝ ᱟ ᱞᱮᱠᱟᱛᱮ ᱟᱛ, ᱟ, ᱟᱞ, ᱛᱟᱞ᱾ ᱨᱟᱦᱟ ᱟᱲᱟᱝ ᱛᱟᱞ ᱨᱮ, ᱛᱟᱞ ᱨᱮᱫᱚ, ᱛᱟᱞ ᱟᱹᱲᱟᱹ ᱨᱮᱫᱚ ᱨᱟᱦᱟ ᱟᱲᱟᱝ ᱟ ᱜᱮ ᱢᱮᱱᱟᱜᱼᱟ᱾ ᱟ ᱜᱮ ᱢᱮᱱᱟᱜᱼᱟ ᱜᱚᱢᱠᱮ᱾ ᱟᱨ ᱟ ᱛᱮᱜᱮ ᱛᱚᱞ ᱠᱟᱱᱟ᱾ ᱛᱚᱞ ᱮᱱᱟ ᱟᱨ ᱟ ᱛᱮᱜᱮ ᱩᱥᱠᱟᱹᱜ ᱠᱟᱱᱟ᱾ ᱦᱳᱭ ᱜᱚᱢᱠᱮ᱾ ᱟ ᱵᱮᱜᱚᱨ ᱮᱴᱟᱜᱟᱜ ᱚ ᱨᱟᱦᱟ ᱟᱲᱟᱝ ᱦᱚᱸ ᱵᱟᱭ ᱚᱰᱚᱠ ᱞᱮᱱᱟ ᱟᱨ ᱤ ᱨᱟᱦᱟ ᱟᱲᱟᱝ ᱦᱚᱸ ᱵᱟᱭ ᱚᱰᱚᱠ ᱞᱮᱱᱟ᱾ ᱟᱞ ᱞᱮᱠᱟ ᱛᱮᱜᱮ ᱚᱱᱟ ᱠᱮᱪᱮᱫ ᱟᱲᱟᱝ ᱦᱚᱸ ᱞᱟᱹᱭ ᱧᱟᱢ ᱮᱱᱟ᱾ ᱦᱳᱭ᱾ ᱟ ᱛᱟ ᱟ ᱟᱞ ᱛᱟᱞ᱾ ᱱᱚᱣᱟ ᱜᱮ ᱥᱟᱭᱮᱱᱴᱤᱯᱷᱤᱠ ᱫᱚ ᱱᱚᱣᱟ ᱜᱮ᱾ ᱟᱨ ᱱᱚᱝᱠᱟ ᱜᱮ ᱱᱚᱣᱟ ᱠᱚ ᱪᱮᱫᱚᱜ ᱫᱚᱨᱠᱟᱨ ᱠᱟᱱᱟ᱾ ᱨᱟᱦᱟ ᱟᱲᱟᱝ ᱫᱟᱲᱮ ᱛᱮᱜᱮ ᱩᱱᱠᱩ ᱠᱮᱪᱮᱫ ᱟᱲᱟᱝ ᱠᱚᱫᱚ ᱠᱚ ᱛᱚᱞᱚᱜᱼᱟ ᱟᱨ ᱠᱚ ᱩᱥᱠᱟᱹᱜᱼᱟ᱾ ᱴᱷᱤᱠ ᱜᱮᱭᱟ, ᱟᱯᱮ ᱡᱟᱦᱟᱸ ᱞᱮᱠᱟ ᱯᱮ ᱞᱟᱹᱭ ᱠᱮᱫ, ᱟᱹᱰᱤᱜᱟᱱ ᱢᱟᱥᱴᱟᱨ ᱠᱚ ᱱᱚᱝᱠᱟ ᱦᱚᱸᱠᱚ ᱯᱟᱲᱦᱟᱣ ᱠᱚᱣᱟ ᱜᱤᱫᱽᱨᱟᱹ, ᱱᱚᱝᱠᱟ ᱦᱚᱸᱠᱚ ᱯᱟᱲᱦᱟᱣ ᱠᱚᱣᱟ, ᱡᱮᱢᱚᱱ ᱞᱮᱠᱷᱟ ᱠᱚᱭ ᱞᱟᱹᱭ ᱮᱫᱟ ᱜᱟᱵᱟᱱ, ᱟᱢᱤ ᱩᱫ ᱢᱤᱫ, ᱳᱵᱟ ᱮᱨ ᱵᱟᱨ, ᱮᱯᱮ ᱯᱮ, ᱟᱢ ᱚ ᱩᱬ ᱮ ᱢᱚᱬᱮ᱾ ᱢᱚᱬᱮ ᱞᱟᱹᱭ ᱵᱟᱲᱟ ᱠᱟᱛᱮ ᱟᱫᱚ ᱦᱟᱱᱛᱮ ᱦᱚᱸᱭ ᱢᱮᱛᱟ ᱦᱟᱫᱮᱭᱟ, ᱢᱟ ᱟᱫᱚ ᱚᱱᱛᱮ ᱦᱚᱸ ᱵᱟᱹᱵᱩ ᱚᱱᱠᱟ ᱜᱮ ᱦᱩᱭᱩᱜᱼᱟ᱾ ᱠᱟᱹᱴᱤᱡ ᱠᱟᱹᱴᱤᱡ ᱜᱤᱫᱽᱨᱟᱹ ᱚᱱᱠᱟ ᱢᱮᱛᱟ ᱠᱚᱣᱟ, ᱩᱱᱠᱩ ᱢᱟ ᱢᱤᱫ ᱫᱷᱟᱣ, ᱵᱟᱨ ᱫᱷᱟᱣ, ᱯᱮ ᱫᱷᱟᱣ, ᱡᱚᱛᱚ 100 ᱫᱷᱟᱹᱨᱤᱡ ᱜᱟᱵᱟᱱ ᱞᱟᱹᱭ ᱟᱠᱚ ᱦᱩᱭᱩᱜᱼᱟ, ᱛᱚᱵᱮᱱᱟ ᱠᱚ ᱪᱮᱫᱚᱜᱼᱟ ᱥᱮ᱾ ᱡᱮᱢᱚᱱ ᱦᱟᱸᱜ ᱚ ᱛᱮ ᱟᱹᱭᱩᱨ ᱠᱟᱛᱮ, ᱚ, ᱚᱛ, ᱚᱛ, ᱚ, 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 ᱚᱝ, ᱚᱝ, ᱚ, ᱚᱞ, ᱚᱞ᱾ ᱚᱱᱟ ᱞᱟᱹᱭ ᱞᱟᱹᱭ ᱛᱮ ᱟᱫᱚ ᱞᱟᱹᱭᱟ, "ᱵᱟᱹᱵᱩ, ᱦᱟᱱᱛᱮ ᱦᱚᱸ ᱚᱱᱠᱟ ᱜᱮ᱾" ᱪᱮᱫ ᱞᱮᱠᱟ ᱚᱱᱠᱟ ᱫᱚ? ᱡᱚᱛᱚ ᱞᱟᱹᱭ ᱟᱠᱚ ᱫᱚᱨᱠᱟᱨ ᱠᱟᱱᱟ ᱥᱮ᱾ ᱚ, ᱚᱛ, ᱚᱛ, ᱚ, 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 ᱚᱝ, ᱚᱝ, ᱚ, ᱚᱞ, ᱚᱞ᱾ ᱟᱨ ᱚ, ᱚᱠ, ᱚᱠ, ᱚ, ᱚᱡ, ᱚᱡ, ᱚᱱᱠᱟᱢ ᱞᱟᱹᱭ ᱠᱚ, ᱪᱟᱦᱮ ᱟᱢ ᱡᱟᱦᱟᱸ ᱞᱮᱠᱟ ᱜᱮᱢ ᱞᱟᱹᱭ ᱠᱚ, ᱢᱮᱱᱠᱷᱟᱱ ᱯᱩᱨᱟᱹ ᱞᱟᱹᱭ ᱯᱩᱨᱟᱹ ᱫᱚᱨᱠᱟᱨ ᱟᱠᱚ᱾ ᱦᱮᱸ, ᱚ, ᱟᱠ ᱮᱢ ᱞᱟᱹᱭ ᱠᱮᱫ ᱚᱠ, ᱚ, ᱟᱡ, ᱚᱡ, ᱚ, ᱟᱢ, ᱟᱢ, ᱚᱱᱠᱟᱢ ᱞᱟᱹᱭ ᱠᱮᱫ ᱟᱨ ᱡᱟᱦᱟᱸ ᱞᱮᱠᱟᱢ ᱞᱟᱹᱭ ᱠᱮᱫ, ᱞᱟᱹᱭ ᱯᱩᱨᱟᱹ ᱫᱚᱨᱠᱟᱨ ᱥᱮ ᱵᱟᱝ? ᱠᱟᱱ ᱜᱮᱭᱟ ᱥᱮ ᱜᱚᱢᱠᱮ᱾ ᱠᱟᱹᱴᱤᱡ ᱠᱟᱹᱴᱤᱡ ᱜᱤᱫᱽᱨᱟᱹ ᱡᱩᱫᱤ ᱟᱢ ᱱᱚᱝᱠᱟᱢ ᱢᱮᱛᱟᱭᱟ, ᱚ, ᱚᱛ, ᱚᱛ, ᱚ, ᱚᱝ, ᱚ, ᱚᱞ, ᱚᱞ, ᱚ, ᱚᱠ, ᱚᱠ, ᱚ, ᱚ, ᱚᱞ, ᱚᱞ, ᱟᱫᱚ ᱵᱟᱹᱵᱩ ᱦᱟᱱᱛᱮ ᱦᱚᱸ ᱚᱱᱠᱟ ᱜᱮ ᱦᱩᱭᱩᱜᱼᱟ᱾ ᱚᱱᱠᱟ ᱫᱚ ᱵᱟᱝᱟ, ᱡᱚᱛᱚ ᱞᱟᱹᱭ ᱟᱠᱚ ᱦᱩᱭᱩᱜᱼᱟ᱾ ᱜᱟᱵᱟᱱ ᱨᱮ ᱩᱵᱟᱭᱮᱱᱟ ᱵᱟᱱᱟ, ᱩᱵᱟᱭᱮᱱᱟ ᱵᱟᱱᱟ ᱞᱟᱹᱭᱟᱭ ᱢᱮ, ᱟᱨ ᱠᱷᱟᱱ ᱟᱵ ᱟ ᱟᱱᱟ ᱵᱟᱱᱟ᱾ ᱚᱛᱟ ᱩᱭᱟ ᱮᱱ ᱛᱟᱭᱟᱱ, ᱟᱨ ᱵᱟᱝᱠᱷᱟᱱ ᱟᱛ ᱟ ᱟᱭ ᱟ ᱟᱱ ᱛᱟᱭᱟᱱ᱾ ᱡᱚᱛᱚ ᱴᱷᱤᱠ ᱴᱷᱤᱠ ᱩᱱᱠᱩ ᱞᱟᱹᱭ ᱟᱠᱚ ᱦᱩᱭᱩᱜᱼᱟ ᱜᱤᱫᱽᱨᱟᱹ᱾ ᱚᱛᱟ ᱩᱭᱟᱱᱮᱢ ᱞᱟᱹᱭ ᱠᱮᱫ ᱟᱨ ᱛᱟᱭᱟᱱᱮᱢ ᱞᱟᱹᱭ ᱠᱮᱫ᱾ ᱚᱛᱟ ᱩᱭᱟ ᱠᱷᱟᱱ ᱫᱚ ᱪᱤᱠᱟᱹᱛᱮ ᱚᱛᱟ? ᱦᱳᱭ ᱜᱚᱢᱠᱮ, ᱵᱟᱝ ᱜᱟᱱᱚᱜ ᱠᱟᱱᱟ ᱥᱮ᱾ ᱚᱛᱟ ᱩᱭᱟᱱ, ᱚᱛᱟ ᱩᱭᱟᱱ ᱡᱩᱫᱤᱢ ᱞᱟᱹᱭ ᱠᱮᱭᱟ, ᱛᱟᱭᱟᱱ ᱫᱚ ᱨᱟᱦᱟ ᱟᱲᱟᱝ ᱟ ᱛᱮᱜᱮ ᱤᱭᱟᱹ ᱠᱟᱱᱟ᱾ ᱟᱨ ᱚᱛ ᱛᱮᱫᱚ ᱪᱤᱠᱟᱹᱛᱮᱢ ᱞᱟᱹᱭᱟ? ᱨᱟᱦᱟ ᱟᱲᱟᱝ ᱚ ᱟᱜ ᱫᱟᱲᱮᱛᱮ ᱚᱛ ᱮᱢ ᱞᱟᱹᱭ ᱫᱟᱲᱮᱭᱟᱫᱟ, ᱢᱮᱱᱠᱷᱟᱱ ᱚᱸᱰᱮ ᱫᱚ ᱨᱟᱦᱟ ᱟᱲᱟᱝ ᱚ ᱜᱮ ᱵᱟᱹᱪᱩᱜ ᱟᱱᱟ ᱛᱟᱭᱟᱱ ᱨᱮᱫᱚ᱾ ᱟᱨ ᱚ ᱵᱟᱹᱪᱩᱜ ᱠᱷᱟᱱ ᱫᱚ ᱤᱥᱠᱟ ᱢᱚᱛᱞᱚᱵ ᱛᱟᱦᱞᱮ ᱟᱢ ᱜᱚᱞᱚᱛᱮᱢ ᱯᱟᱲᱦᱟᱣᱮᱫ ᱠᱚᱣᱟ, ᱜᱚᱞᱚᱛᱮᱢ ᱯᱟᱲᱦᱟᱣᱮᱫ ᱠᱚᱣᱟ᱾ ᱴᱷᱤᱠ ᱜᱮᱭᱟ, ᱛᱚᱵᱮ ᱟᱹᱰᱤ ᱤᱧ ᱦᱚᱸ ᱵᱮᱥ ᱤᱧ ᱵᱩᱡᱷᱟᱹᱣᱟ, ᱥᱮᱪᱮᱫᱚᱜ ᱫᱚᱨᱠᱟᱨ ᱠᱟᱱᱟ᱾ ᱤᱧ ᱜᱮ ᱫᱚᱢᱮᱧ ᱵᱟᱲᱟᱭᱟ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱠᱚ ᱜᱤᱫᱽᱨᱟᱹ ᱱᱤᱡᱮ ᱦᱚᱸ ᱪᱮᱫᱚᱜ ᱦᱩᱭᱩᱜᱼᱟ ᱟᱨ ᱜᱤᱫᱽᱨᱟᱹ ᱦᱚᱸ ᱪᱮᱫ ᱟᱠᱚ ᱦᱩᱭᱩᱜᱼᱟ᱾ ᱞᱟᱹᱭ ᱫᱟᱲᱮᱭᱟᱜ ᱫᱚᱨᱠᱟᱨ ᱠᱟᱱᱟ᱾ ᱟᱵᱚ ᱫᱚ ᱱᱤᱛᱚᱜ ᱫᱚ ᱚᱞ ᱫᱚᱵᱚᱱ ᱚᱞᱮᱜᱼᱟ, ᱢᱮᱱᱠᱷᱟᱱ ᱫᱚ ᱡᱟᱦᱟᱸᱭ ᱜᱮ ᱡᱟᱦᱟᱱᱟᱜ ᱜᱟᱵᱟᱱ ᱥᱮ 100 ᱫᱷᱟᱹᱨᱤᱡ ᱜᱟᱵᱟᱱᱤᱧ ᱞᱟᱹᱭ ᱦᱚᱪᱚ ᱢᱮᱠᱷᱟᱱ ᱩᱱᱤ ᱫᱚ ᱛᱷᱤᱨ ᱟᱠᱟᱱᱟ, ᱵᱟᱭ ᱞᱟᱹᱭ ᱫᱟᱲᱮᱭᱟᱜ ᱠᱟᱱᱟ᱾ ᱚᱱᱠᱟ ᱫᱚ ᱵᱟᱝ, ᱪᱮᱫᱚᱜ ᱫᱚᱨᱠᱟᱨ ᱠᱟᱱᱟ᱾ ᱟᱨ ᱱᱚᱝᱠᱟ ᱛᱮᱠᱷᱟᱱ ᱟᱢ ᱞᱟᱹᱭᱟᱢ, ᱜᱮ, 31, 12, 22, 23, 34, 35, 36, 37, 38, 39, 40, 48, 90, 92, 93, 94, 95, 101, 102, 103, 104, 105, 106, 107, 108, 109, 110, 111, 112, 113, 114, 115, 116, 117, 118, 119. ᱱᱚᱝᱠᱟ ᱛᱮᱫᱚ ᱞᱟᱹᱭᱩᱜᱚᱜᱼᱟ, ᱟᱨ ᱱᱚᱣᱟ ᱜᱮ ᱰᱷᱮᱨ ᱥᱩᱛᱩᱨ ᱠᱟᱱᱟ᱾ ᱟᱨ ᱦᱟᱱᱠᱟ ᱛᱮ ᱢᱟ ᱞᱟᱹᱭ ᱢᱮ, 21, ᱚᱵᱟ, ᱵᱟᱜᱮ, ᱚᱵᱟ, ᱚ, ᱮ, ᱵᱟᱜᱮ, ᱟᱨ ᱢᱤᱫ ᱩᱫ᱾ ᱚᱱᱠᱟ ᱛᱮ ᱢᱟ ᱞᱟᱹᱭ ᱛᱟᱢ ᱯᱮ, ᱵᱟᱭ ᱞᱟᱹᱭᱩᱜ᱾ ᱚᱱᱟ ᱤᱫᱤ ᱠᱟᱛᱮ ᱡᱟᱦᱟᱸ ᱠᱟᱱᱟ ᱰᱷᱮᱨ ᱥᱩᱛᱩᱨ, ᱚᱱᱟ ᱚᱱᱠᱟ ᱞᱮᱠᱟᱛᱮ ᱵᱚᱱ ᱪᱮᱫ ᱞᱮᱱᱠᱷᱟᱱ ᱫᱚ ᱡᱚᱛᱚ ᱵᱚᱱ ᱞᱟᱹᱭᱟ, ᱦᱚᱭ ᱫᱟᱜ ᱞᱮᱠᱟ ᱵᱚᱱ ᱞᱟᱹᱭᱟ, ᱨᱟᱴ ᱯᱟᱴᱷᱟᱣ ᱤᱫᱤᱭᱟᱵᱚᱱ᱾ ᱦᱳᱭ ᱜᱚᱢᱠᱮ᱾ ᱦᱮᱸ? ᱠᱟᱱ ᱜᱮᱭᱟ ᱥᱮ᱾ ᱨᱟᱴ ᱯᱟᱴᱷᱟᱣ ᱢᱟᱴᱮ᱾ ᱦᱳᱭ᱾ ᱱᱩᱱᱟᱹᱜ ᱵᱩᱜᱤᱭᱟᱜ, ᱱᱩᱱᱟᱹᱜ ᱪᱮᱨᱦᱟ, ᱱᱩᱱᱟᱹᱜ ᱡᱩᱫᱤ ᱦᱚᱲ ᱛᱟᱞᱟᱨᱮ ᱵᱟᱵᱚ ᱞᱟᱹᱭ ᱫᱟᱲᱮᱭᱟᱜᱼᱟ, ᱵᱟᱵᱚ ᱚᱞ ᱫᱟᱲᱮᱭᱟᱜᱼᱟ, ᱵᱟᱵᱚ ᱨᱚᱲ ᱫᱟᱲᱮᱭᱟᱜᱼᱟ, ᱮᱱᱠᱷᱟᱱ ᱫᱚ ᱪᱮᱫ ᱞᱮᱠᱟ ᱵᱚᱱ ᱪᱮᱫᱚᱜ ᱠᱟᱱᱟ? ᱴᱷᱤᱠ ᱜᱮᱭᱟ, ᱱᱤᱭᱟᱹ ᱠᱚ ᱢᱮᱱ ᱵᱟᱲᱟ ᱠᱟᱛᱮ ᱥᱟᱱᱟᱢ ᱠᱚᱜᱮ ᱡᱚᱦᱟᱨ᱾ ᱟᱨ ᱡᱟᱦᱟᱸᱭ ᱠᱚ ᱡᱩᱫᱤ ᱵᱚᱱ ᱪᱮᱫᱚᱜᱼᱟ, ᱡᱟᱦᱟᱸᱭ ᱛᱮᱠᱚ ᱡᱩᱫᱤ ᱠᱩᱞᱤ ᱨᱮᱭᱟᱜ ᱢᱮᱱᱟᱜ ᱛᱟᱵᱚᱱᱟ, ᱮᱱᱠᱷᱟᱱ ᱯᱮ ᱯᱷᱳᱱ ᱱᱚᱢᱵᱚᱨᱤᱧ ᱮᱢᱮᱜᱼᱟ, ᱯᱷᱳᱱ ᱛᱟᱵᱚᱱ ᱯᱮ ᱟᱨ ᱵᱚ ᱪᱮᱫᱚᱜᱼᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾ ᱡᱚᱦᱟᱨ᱾ ᱡᱚᱦᱟᱨ᱾